ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱟᱸᱡᱚᱢ ᱛᱟᱵᱚᱱ ᱯᱮ ᱵᱩᱞᱵᱩᱞᱤ ᱦᱟᱸᱥᱫᱟ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱵᱩᱞᱵᱩᱞᱤ ᱦᱟᱸᱥᱫᱟ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟ ᱠᱚ ᱵᱩᱞᱵᱩᱞᱤ ᱦᱟᱸᱥᱫᱟ ᱟᱨ ᱥᱟᱶᱛᱮᱱ ᱠᱚ᱾ ᱥᱮᱨᱮᱧ ᱨᱮᱫᱚᱭ ᱛᱟᱦᱮᱸ ᱞᱮᱱᱟ ᱵᱩᱞᱵᱩᱞᱤ ᱦᱟᱸᱥᱫᱟ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱵᱟᱦᱟ ᱰᱟᱦᱟᱨ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱞᱮᱱᱟ ᱯᱚᱭᱨᱟᱱᱤ ᱥᱳᱢᱵᱟᱨᱤ ᱢᱩᱨᱢᱩ᱾ ᱱᱤᱛᱚᱜ ᱟᱸᱡᱚᱢ ᱛᱟᱵᱚᱱ ᱯᱮ ᱢᱟᱨᱮᱱᱟᱜ ᱠᱷᱚᱱ ᱛᱩᱢᱟᱹᱞ ᱦᱤᱸᱥ ᱨᱮ ᱫᱟᱹᱠᱷᱤᱱ ᱪᱚᱱᱫᱨᱚ ᱢᱩᱨᱢᱩ ᱥᱟᱶ ᱠᱩᱠᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱱᱚᱣᱟ ᱫᱚ 9/3/2011 ᱥᱟᱞ ᱨᱮ ᱨᱮᱠᱚᱨᱰᱤᱝ ᱦᱩᱭ ᱞᱮᱱᱟ᱾ ᱵᱤᱝᱥᱚ ᱥᱚᱛᱟᱵᱫᱤ ᱨᱮᱭᱟᱜ 70, 80, 90, ᱱᱚᱣᱟ ᱯᱮ ᱫᱚᱥᱚᱠ ᱫᱷᱩᱨᱤᱭᱟᱹ ᱟᱸᱫᱳᱲᱮ ᱥᱤᱨᱡᱟᱹᱣ ᱞᱮᱫ ᱫᱮᱵᱚᱱ ᱛᱤᱸᱜᱩᱱ ᱯᱚᱛᱨᱤᱠᱟ ᱨᱤᱱᱤᱡ ᱥᱟᱥᱟᱯᱲᱟᱣᱤᱡ ᱢᱟᱱᱚᱛᱟᱱ ᱫᱟᱹᱠᱷᱤᱱ ᱢᱩᱨᱢᱩ ᱛᱮᱦᱮᱧ ᱥᱟᱱᱛᱟᱲᱤ ᱟᱠᱷᱲᱟ ᱨᱮᱞᱮ ᱱᱮᱣᱛᱟ ᱟᱠᱟᱫᱮᱭᱟ᱾ ᱜᱚᱢᱠᱮ ᱫᱚ ᱟᱡᱟᱜ ᱠᱟᱛᱷᱟ ᱠᱚᱭ ᱞᱟᱹᱭ ᱟᱸᱡᱚᱢ ᱟᱵᱚᱱᱟ᱾ ᱡᱚᱦᱟᱨ ᱢᱩᱨᱢᱩ ᱜᱚᱢᱠᱮ᱾ ᱡᱚᱦᱟᱨ᱾ ᱮᱛᱚᱦᱚᱵ ᱨᱮᱜᱮ ᱞᱟᱹᱭ ᱛᱟᱵᱚᱱ ᱢᱮ, ᱟᱢᱟᱜ ᱡᱟᱱᱟᱢ ᱟᱛᱳ ᱫᱚ ᱚᱠᱟᱨᱮ? ᱤᱧᱟᱹᱜ ᱡᱟᱱᱟᱢ ᱟᱛᱳ ᱫᱚ ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱫᱷᱟᱱᱜᱷᱟᱨᱤ ᱟᱛᱳ ᱨᱮ᱾ ᱟᱯᱮᱭᱟᱜ ᱰᱟᱠ ᱚᱲᱟᱜ ᱫᱚ ᱚᱠᱟ? ᱰᱟᱠ ᱚᱲᱟᱜ ᱫᱚ ᱨᱟᱱᱟᱨᱟᱱᱤ᱾ ᱢᱚᱦᱚᱠᱩᱢᱟ ᱡᱷᱟᱲᱜᱨᱟᱢ᱾ ᱢᱚᱦᱚᱠᱩᱢᱟ ᱡᱷᱟᱲᱜᱨᱟᱢ᱾ ᱟᱨ ᱛᱷᱟᱱᱟ ᱫᱚ ᱞᱟᱞᱜᱚᱲ᱾ ᱛᱤᱱᱟᱹᱜ ᱥᱟᱞ ᱨᱮ ᱡᱟᱱᱟᱢ? ᱟᱢ ᱫᱚ 1938 ᱥᱟᱞ ᱨᱮᱱᱟᱜ 6 ᱥᱮᱯᱴᱮᱢᱵᱚᱨ᱾ ᱛᱟᱦᱞᱮ ᱛᱚ ᱢᱟ ᱟᱭᱢᱟ ᱩᱢᱮᱨ ᱦᱩᱭᱮᱱ ᱛᱟᱢᱟ, 73 ᱞᱮᱠᱟ, 73 ᱵᱚᱪᱷᱚᱨ ᱞᱮᱠᱟ᱾ ᱟᱭᱳ ᱵᱟᱵᱟᱣᱟᱜ ᱧᱩᱛᱩᱢ? ᱵᱟᱵᱟᱣᱟᱜ ᱧᱩᱛᱩᱢ ᱫᱚ ᱵᱷᱩᱵᱚᱱ ᱢᱳᱦᱚᱱ ᱢᱩᱨᱢᱩ ᱟᱨ ᱟᱭᱳᱣᱟᱜ ᱧᱩᱛᱩᱢ ᱫᱚ ᱯᱷᱩᱞᱢᱚᱱᱤ ᱢᱩᱨᱢᱩ᱾ ᱥᱮᱪᱮᱫ ᱫᱚ ᱚᱠᱟ ᱠᱚᱨᱮ ᱮᱛᱚᱦᱚᱵ? ᱯᱨᱟᱭᱢᱟᱨᱤ ᱥᱮᱪᱮᱫ ᱫᱚ ᱥᱟᱛᱵᱤᱞᱞᱤ ᱯᱨᱟᱭᱢᱟᱨᱤ ᱥᱠᱩᱞ ᱨᱮᱜᱮ ᱦᱩᱭ ᱞᱮᱱᱟ᱾ ᱚᱱᱟ ᱫᱚ ᱫᱷᱟᱱᱜᱷᱟᱨᱤ ᱟᱛᱳ ᱠᱷᱚᱱ ᱫᱚ ᱛᱤᱱ ᱥᱟᱺᱜᱤᱧᱟ? ᱚᱱᱟ ᱥᱩᱨ ᱜᱮᱭᱟ, 1 ᱠᱤᱞᱳᱢᱤᱴᱟᱨ ᱞᱮᱠᱟ ᱦᱩᱭᱩᱜᱼᱟ᱾ ᱟᱨ ᱚᱱᱟ ᱯᱚᱨᱮ ᱚᱸᱰᱮ ᱠᱷᱚᱱ 4 ᱯᱟᱥ ᱠᱟᱛᱮ ᱵᱷᱤᱢᱯᱩᱨ ᱦᱟᱭ ᱥᱠᱩᱞ ᱨᱮ, ᱚᱱᱟ ᱦᱳᱥᱴᱮᱞ ᱨᱮ ᱛᱟᱦᱮᱸ ᱠᱟᱛᱮ ᱜᱮ ᱯᱟᱲᱦᱟᱣ ᱦᱩᱭ ᱞᱮᱱᱟ᱾ ᱚᱠᱟ ᱥᱟᱞ ᱨᱮᱢ ᱛᱟᱦᱮᱸ ᱠᱟᱱᱟ ᱵᱷᱤᱢᱯᱩᱨ ᱥᱠᱩᱞ ᱨᱮᱫᱚ? 1949 ᱥᱟᱞ ᱠᱷᱚᱱ 55 ᱫᱷᱟᱹᱵᱤᱡ᱾ ᱵᱷᱤᱢᱯᱩᱨ ᱚᱱᱟ ᱥᱠᱩᱞ ᱨᱮᱱᱟᱜ ᱦᱳᱥᱴᱮᱞ ᱨᱮᱢ ᱛᱟᱦᱮᱱ ᱛᱟᱦᱮᱸᱫ? ᱦᱳᱥᱴᱮᱞ ᱨᱮᱧ ᱛᱟᱦᱮᱸ ᱠᱟᱱᱟ᱾ ᱚᱱᱟ ᱫᱚ ᱵᱚᱲᱚ ᱵᱳᱨᱰᱤᱝ ᱠᱚ ᱢᱮᱛᱟᱜ ᱛᱟᱦᱮᱸᱫ᱾ ᱟᱪᱪᱷᱟ, ᱟᱢ ᱡᱚᱠᱷᱚᱱ ᱵᱷᱤᱢᱯᱩᱨ ᱨᱮᱢ ᱛᱟᱦᱮᱸ ᱠᱟᱱᱟ, ᱩᱱ ᱚᱠᱛᱚ ᱠᱤ ᱵᱷᱤᱢᱯᱩᱨ ᱥᱠᱩᱞ ᱨᱮ ᱥᱟᱱᱛᱟᱲᱤ ᱛᱮ ᱯᱟᱲᱦᱟᱜ ᱨᱮᱱᱟᱜ ᱵᱮᱵᱚᱥᱛᱷᱟ ᱛᱟᱦᱮᱸ ᱠᱟᱱᱟ? ᱥᱟᱱᱛᱟᱲᱤ ᱛᱮ ᱯᱟᱲᱦᱟᱜ ᱨᱮᱱᱟᱜ ᱵᱮᱵᱚᱥᱛᱷᱟ ᱛᱟᱦᱮᱸ ᱠᱟᱱᱟ᱾ ᱤᱧ ᱦᱚᱸ ᱥᱚᱝᱥᱠᱨᱤᱛ ᱵᱚᱫᱚᱞ ᱛᱮ 7 ᱠᱷᱚᱱ ᱫᱚ ᱥᱟᱱᱛᱟᱲᱤ ᱜᱤᱧ ᱦᱟᱛᱟᱣ ᱞᱮᱫᱟ ᱮᱵᱚᱝ ᱚᱱᱟ ᱛᱮᱜᱮ ᱥᱠᱩᱞ ᱯᱷᱟᱭᱱᱮᱞ ᱦᱚᱸᱧ ᱯᱟᱥ ᱟᱠᱟᱫᱟ᱾ ᱚ, ᱥᱟᱱᱛᱟᱲᱤ ᱛᱮ ᱥᱠᱩᱞ ᱯᱷᱟᱭᱱᱮᱞ ᱮᱢ ᱯᱟᱥ ᱟᱠᱟᱫᱟ? ᱦᱮᱸ᱾ ᱟᱹᱰᱤ ᱱᱟᱯᱟᱭ᱾ ᱟᱪᱪᱷᱟ, ᱤᱱᱟᱹ ᱛᱟᱭᱱᱚᱢ? ᱚᱱᱟ ᱛᱟᱭᱱᱚᱢ ᱫᱚ ᱚᱸᱰᱮ ᱯᱟᱥ ᱠᱟᱛᱮ ᱜᱮ ᱟᱫᱚ ᱮᱜᱽᱨᱤᱠᱟᱞᱪᱟᱨ ᱦᱟᱛᱟᱣ ᱦᱩᱭᱱᱟ ᱡᱷᱟᱲᱜᱨᱟᱢ ᱨᱟᱡᱽ ᱠᱚᱞᱮᱡᱽ ᱨᱮ᱾ ᱚᱸᱰᱮ ᱩᱱ ᱡᱚᱠᱷᱟᱜ ᱫᱚ ISC ᱛᱟᱦᱮᱸ ᱠᱟᱱᱟ, ISC agriculture 2 ᱥᱮᱨᱢᱟ ᱯᱟᱲᱦᱟᱣ ᱠᱟᱛᱮ ᱚᱸᱰᱮ ᱠᱷᱚᱱ ᱟᱫᱚ ᱴᱟᱞᱤᱜᱚᱸᱡᱽ ᱨᱤᱧ ᱦᱮᱡ ᱮᱱᱟ᱾ ᱟᱪᱪᱷᱟ, ᱵᱷᱤᱢᱯᱩᱨ ᱥᱠᱩᱞ ᱨᱮᱱᱟᱜ ᱠᱟᱛᱷᱟ ᱜᱤᱧ ᱠᱩᱞᱤ ᱞᱮᱢ ᱜᱮ ᱞᱟᱦᱟᱛᱮ᱾ ᱵᱷᱤᱢᱯᱩᱨ ᱥᱠᱩᱞ ᱠᱷᱚᱱ ᱫᱚ ᱚᱠᱟᱢ ᱯᱟᱥ ᱠᱮᱫᱟ? ᱥᱠᱩᱞ ᱯᱷᱟᱭᱱᱮᱞ ᱮᱢ ᱯᱟᱥ ᱠᱮᱫᱟ? ᱦᱮᱸ, ᱥᱠᱩᱞ ᱯᱷᱟᱭᱱᱮᱞ ᱤᱧ ᱯᱟᱥ ᱠᱮᱫᱟ᱾ ᱚᱠᱟ ᱥᱟᱞ ᱨᱮ? 1955 ᱥᱟᱞ ᱨᱮ᱾ 1955 ᱥᱟᱞ ᱨᱮ᱾ ᱚᱸᱰᱮ ᱠᱷᱚᱱ ᱵᱷᱤᱢᱯᱩᱨ ᱚᱱᱟ ᱥᱠᱩᱞ ᱠᱷᱚᱱ ᱥᱠᱩᱞ ᱯᱷᱟᱭᱱᱟᱞ ᱯᱟᱥ ᱠᱟᱛᱮᱫ ᱟᱢ ᱡᱷᱟᱲᱜᱨᱟᱢ ᱨᱟᱡᱽ ᱠᱚᱞᱮᱡᱽ ᱨᱮᱢ ᱦᱮᱡ ᱮᱱᱟ᱾ ᱡᱷᱟᱲᱜᱨᱟᱢ ᱨᱟᱡᱽ ᱠᱚᱞᱮᱡᱽ ᱨᱮᱧ ᱦᱮᱡ ᱮᱱᱟ᱾ ᱚᱸᱰᱮ ᱫᱚ ᱚᱠᱟ ᱥᱟᱞ ᱨᱮᱢ ᱯᱟᱥ ᱠᱮᱫᱟ ᱨᱟᱡᱽ ᱠᱚᱞᱮᱡᱽ? ᱨᱟᱡᱽ ᱠᱚᱞᱮᱡᱽ ᱠᱷᱚᱱ ᱫᱚ 58 ᱥᱟᱞ ᱨᱮ ᱯᱟᱥ ᱠᱟᱛᱮᱧ ᱩᱰᱩᱠ ᱮᱱᱟ᱾ ᱟᱢ ᱠᱤ ᱠᱚᱞᱮᱡᱽ ᱞᱮᱵᱮᱞ ᱨᱮᱜᱮ ᱮᱜᱽᱨᱤᱠᱟᱞᱪᱟᱨ ᱛᱟᱦᱮᱸ ᱠᱟᱱ ᱛᱟᱢᱟ? ᱟᱭᱮᱥᱥᱤ ᱮᱜᱽᱨᱤᱠᱟᱞᱪᱟᱨ ᱛᱟᱦᱮᱸ ᱠᱟᱱᱟ᱾ ᱟᱪᱪᱷᱟ᱾ ᱩᱱ ᱡᱚᱠᱷᱚᱱ ᱫᱚ ᱤᱱᱴᱟᱨᱢᱤᱰᱤᱭᱮᱴ ᱯᱟᱲᱦᱟᱜ ᱛᱟᱦᱮᱸᱫ᱾ ᱦᱮᱸ, ᱦᱮᱸ᱾ ᱚᱸᱰᱮ ᱠᱷᱚᱱ ᱱᱚᱰᱮ 2 ᱥᱮᱨᱢᱟ ᱯᱟᱲᱦᱟᱣ ᱨᱮᱱᱟᱜ ᱠᱟᱛᱷᱟ ᱛᱟᱦᱮᱸ ᱠᱟᱱᱟ᱾ ᱟᱫᱚ ᱠᱟᱹᱴᱤᱡ ᱵᱚᱥᱚᱱᱛᱚ ᱦᱩᱭᱮᱱ ᱛᱮ ᱟᱫᱚ 3 ᱥᱮᱨᱢᱟ ᱞᱟᱜᱟᱣ ᱮᱱᱟ᱾ 1960 ᱥᱟᱞ ᱨᱮ ᱤᱧ ᱜᱨᱮᱡᱩᱭᱮᱥᱚᱱ ᱤᱧ ᱠᱚᱢᱯᱞᱤᱴ ᱠᱮᱫᱟ᱾ ᱟᱪᱪᱷᱟ᱾ ᱚᱱᱟ ᱦᱚᱸ ᱚᱨᱫᱷᱮᱠ ᱫᱚ ᱪᱟᱞᱟᱣ, ᱢᱟᱱᱮ, 1 ᱥᱮᱨᱢᱟ ᱫᱚ ᱦᱚᱨᱤᱱᱜᱷᱟᱴᱟ ᱨᱮ ᱛᱟᱦᱮᱸ ᱦᱩᱭ ᱞᱮᱱᱟ᱾ ᱩᱪᱟᱹᱲ ᱠᱮᱫᱟ ᱠᱚ ᱩᱱ ᱡᱚᱠᱷᱟ᱾ ᱚᱱᱟ ᱛᱟᱭᱱᱚᱢ ᱢᱟᱥᱴᱟᱨ ᱰᱤᱜᱽᱨᱤ ᱫᱚ ᱚᱠᱟ ᱠᱷᱚᱱᱮᱢ ᱠᱚᱨᱟᱣ ᱠᱮᱫᱟ? ᱢᱟᱥᱴᱟᱨ ᱰᱤᱜᱽᱨᱤ ᱫᱚ ᱵᱟᱞᱤᱜᱚᱸᱡᱽ ᱥᱟᱭᱮᱱᱥ ᱠᱚᱞᱮᱡᱽ ᱠᱷᱚᱱ᱾ ᱮᱢᱮᱥᱥᱤ ᱠᱮᱫᱟᱢ? ᱦᱮᱸ, ᱮᱢᱮᱥᱥᱤ ᱠᱤᱫᱟᱹᱧ᱾ ᱮᱜᱽᱨᱤᱠᱟᱞᱪᱟᱨ? MSc agriculture. MSc agriculture. ᱱᱚᱰᱮ ᱢᱤᱫᱴᱟᱝ ᱠᱩᱠᱞᱤ ᱦᱤᱡᱩᱜᱼᱟ᱾ ᱟᱢ ᱡᱟᱦᱟᱸ ᱮᱢᱮᱥᱥᱤᱢ ᱯᱟᱥ ᱠᱮᱫᱟ, ᱚᱱᱟ ᱫᱚ ᱚᱠᱟ ᱥᱟᱞ ᱠᱟᱱᱟ? 1960? ᱵᱟᱝ, 1960 ᱫᱚ ᱜᱨᱮᱡᱩᱭᱮᱥᱚᱱ᱾ ᱜᱨᱮᱡᱩᱭᱮᱥᱚᱱ ᱠᱚᱢᱯᱞᱤᱴ ᱠᱮᱫᱟ, ᱚᱱᱟ ᱛᱟᱭᱱᱚᱢ ᱢᱟᱥᱴᱟᱨ ᱰᱤᱜᱽᱨᱤ ᱫᱚ 1963 ᱥᱟᱞ᱾ 1963 ᱥᱟᱞ ᱨᱮ ᱯᱳᱭᱞᱳ ᱥᱮᱫ ᱨᱮᱡᱟᱞᱴ, ᱮᱱᱛᱮ ᱯᱚᱨᱤᱠᱠᱷᱟ ᱮᱢ ᱦᱩᱭᱱᱟ᱾ ᱠᱤᱪᱷᱩ ᱫᱤᱱ ᱯᱚᱨ ᱜᱮ ᱩᱰᱩᱠᱮᱱᱟ, ᱚᱱᱟ 1963 ᱥᱟᱞ ᱨᱮᱜᱮ᱾ ᱱᱚᱝᱠᱟ ᱢᱤᱫᱴᱟᱝ ᱰᱚᱜᱚᱨ ᱵᱟᱰᱟᱭᱚᱜ ᱠᱟᱱᱟ ᱡᱮ ᱟᱢ ᱜᱮ ᱡᱟᱹᱱᱤᱡ ᱠᱷᱟᱱ ᱯᱳᱭᱞᱳ ᱢᱤᱫ ᱥᱟᱱᱛᱟᱲ ᱠᱟᱱᱟᱢ, ᱡᱟᱦᱟᱸᱭ ᱫᱚ ᱮᱜᱽᱨᱤᱠᱟᱞᱪᱟᱨ ᱛᱮ ᱮᱢᱮᱥᱥᱤ ᱠᱚᱢᱯᱞᱤᱴ ᱟᱠᱟᱫᱟ᱾ ᱢᱟᱱᱮ ᱩᱱ ᱚᱠᱛᱚ ᱨᱮᱱᱟᱜ ᱠᱟᱛᱷᱟᱧ ᱞᱟᱹᱭᱫᱟ, ᱢᱟᱱᱮ ᱯᱚᱪᱷᱤᱢ ᱵᱟᱝᱞᱟ ᱨᱮᱫᱚ᱾ ᱚᱱᱟ ᱫᱚ ᱤᱧ ᱦᱚᱸᱛᱚ ᱚᱱᱠᱟ ᱜᱤᱧ ᱟᱸᱡᱚᱢ ᱵᱟᱲᱟᱭᱟ, ᱟᱫᱚ ᱛᱤᱱᱟᱹᱜ ᱥᱟᱹᱨᱤ, ᱛᱤᱱᱟᱹᱜ ᱩᱱ ᱚᱠᱛᱚ ᱨᱮ, 1963 ᱨᱮ ᱟᱢ ᱢᱟᱥᱴᱟᱨ ᱰᱤᱜᱽᱨᱤᱢ ᱠᱚᱢᱯᱞᱤᱴ ᱠᱮᱫᱟ, 60 ᱫᱚᱥᱚᱠ ᱨᱮᱱᱟᱜ ᱮᱛᱚᱦᱚᱵ ᱥᱮᱫ ᱟᱢ ᱢᱟᱥᱴᱟᱨ ᱰᱤᱜᱽᱨᱤᱢ ᱠᱚᱢᱯᱞᱤᱴ ᱠᱮᱫᱟ᱾ ᱩᱱ ᱥᱚᱢᱚᱭ ᱟᱵᱚ ᱦᱚᱲ ᱛᱟᱞᱟᱨᱮ ᱚᱞᱚᱜ ᱨᱮᱱᱟᱜ ᱪᱚᱞ ᱪᱮᱫ ᱞᱮᱠᱟ ᱛᱟᱦᱮᱸ ᱠᱟᱱᱟ? ᱚᱞᱚᱜ ᱨᱮᱱᱟᱜ ᱪᱚᱞ ᱫᱚ ᱠᱷᱩᱵ ᱵᱮᱥᱤ ᱫᱚ ᱵᱟᱝ ᱛᱟᱦᱮᱸ ᱠᱟᱱᱟ᱾ ᱪᱚᱞ ᱵᱮᱥᱤ ᱵᱟᱝ ᱛᱟᱦᱮᱸ ᱠᱟᱱᱟ᱾ ᱢᱮᱱᱠᱷᱟᱱ ᱟᱢ ᱢᱟᱥᱴᱟᱨ ᱰᱤᱜᱽᱨᱤᱢ ᱠᱚᱢᱯᱞᱤᱴ ᱠᱮᱫᱟ, ᱦᱚᱸᱜᱼᱚ ᱚᱱᱠᱟᱱ ᱢᱤᱫᱴᱟᱝ ᱯᱚᱨᱤᱵᱮᱥ ᱨᱮ, ᱯᱚᱨᱤᱥᱛᱷᱤᱛᱤ ᱨᱮ, ᱥᱟᱢᱟᱡᱤᱠ ᱯᱨᱮᱠᱠᱷᱟᱯᱚᱴ ᱨᱮ ᱛᱟᱦᱮᱸ ᱠᱟᱛᱮ ᱪᱤᱠᱟᱹᱛᱮ ᱥᱚᱢᱵᱷᱚᱵ ᱦᱩᱭᱱᱟ? ᱟᱭᱳ ᱵᱟᱵᱟ ᱛᱟᱹᱠᱤᱱ ᱜᱚᱲᱚ ᱥᱚᱯᱚᱦᱚᱫ ᱛᱮ, ᱵᱤᱥᱮᱥ ᱠᱟᱛᱮ ᱟᱭᱳᱣᱟᱜ ᱤᱭᱟᱹᱛᱮ, ᱢᱚᱱᱮ ᱨᱮᱱᱟᱜ ᱡᱳᱨ ᱛᱮ, ᱟᱨ ᱤᱧ ᱫᱟᱫᱟ ᱛᱟᱹᱠᱤᱱ ᱚᱠᱚᱭ, ᱟᱞᱮᱨᱮᱱ ᱵᱚᱭᱦᱟ ᱠᱚ ᱚᱠᱚᱭ ᱠᱚ ᱛᱟᱦᱮᱸ ᱠᱟᱱᱟ, ᱩᱱᱠᱩ ᱩᱱ ᱡᱚᱠᱷᱚᱱ ᱡᱮᱦᱮᱛᱩ ᱫᱟᱫᱟ ᱵᱷᱤᱢᱯᱩᱨᱤ ᱦᱟᱭ ᱥᱠᱩᱞ ᱨᱮ ᱛᱟᱦᱮᱱᱟ, ᱩᱱᱤᱭᱟᱜ ᱤᱪᱪᱷᱟᱹ ᱛᱟᱦᱮᱸ ᱠᱟᱱᱟ ᱱᱚᱸᱰᱮ ᱜᱮ ᱵᱚᱭᱦᱟ ᱠᱚᱦᱚᱸ ᱠᱚ ᱯᱟᱲᱦᱟᱣ ᱦᱚᱪᱚᱣᱟᱱ᱾ ᱚᱱᱟ ᱤᱭᱟᱹ ᱢᱚᱱᱮ ᱠᱟᱛᱮ ᱟᱞᱮ ᱦᱚᱸ ᱚᱱᱟ ᱫᱤᱥᱟᱹ ᱮᱢᱟᱫ ᱞᱮᱭᱟ ᱡᱮ ᱯᱟᱲᱦᱟᱜ ᱛᱮᱜᱮ ᱦᱩᱭᱩᱜ ᱛᱟᱯᱮᱭᱟ᱾ ᱟᱢ ᱡᱚᱠᱷᱚᱱ ᱠᱚᱞᱮᱡᱽ ᱨᱮᱢ ᱯᱟᱲᱦᱟᱜ, ᱤᱭᱩᱱᱤᱵᱷᱟᱨᱥᱤᱴᱤ ᱨᱮᱢ ᱯᱟᱲᱦᱟᱜ, ᱟᱵᱚ ᱩᱱ ᱥᱚᱢᱚᱭ ᱛᱚ ᱟᱢᱟᱜ ᱡᱩᱣᱟᱹᱱ ᱩᱢᱮᱨ ᱠᱟᱱᱟ᱾ ᱟᱵᱚ ᱦᱚᱲ ᱥᱚᱢᱟᱡᱽ ᱨᱮ ᱵᱤᱥᱮᱥ ᱠᱟᱨᱛᱮ ᱡᱟᱦᱟᱸ ᱠᱚᱠᱚ ᱠᱟᱹᱢᱤᱭᱟᱠᱚ, ᱯᱟᱛᱟ ᱪᱷᱟᱛᱟ ᱫᱟᱬᱟᱱ, ᱫᱚᱝ ᱥᱟᱞ, ᱞᱟᱜᱽᱲᱮ ᱥᱟᱞ ᱨᱮ ᱪᱟᱞᱟᱜ, ᱧᱮᱞ, ᱟᱢᱟᱜ ᱠᱤ ᱚᱱᱠᱟ ᱡᱤᱭᱚᱱ ᱛᱟᱦᱮᱸ ᱠᱟᱱᱟ? ᱠᱷᱩᱵ ᱵᱮᱥᱤ ᱫᱚ ᱤᱧᱟᱹᱜ ᱫᱚ ᱵᱟᱝ ᱛᱟᱦᱮᱸ ᱠᱟᱱ ᱛᱤᱧᱟᱹ᱾ ᱯᱟᱲᱦᱟᱜ ᱥᱮᱫ ᱜᱮ ᱠᱟᱹᱴᱤᱡ ᱢᱟᱱᱮ ᱵᱮᱥᱤ ᱡᱳᱨᱮᱢ ᱮᱢ ᱛᱟᱦᱮᱸᱫ᱾ ᱦᱮᱸ, ᱠᱷᱩᱵ ᱜᱤᱧ ᱡᱳᱨ ᱞᱮᱫᱟ᱾ ᱛᱟᱦᱞᱮ 1963 ᱥᱟᱞ ᱨᱮ ᱟᱢ ᱢᱟᱥᱴᱟᱨ ᱰᱤᱜᱽᱨᱤᱢ ᱠᱚᱢᱯᱞᱤᱴ ᱠᱮᱫᱟ, ᱮᱜᱽᱨᱤᱠᱟᱞᱪᱟᱨ ᱛᱮ MScM complete ᱠᱮᱫᱟ᱾ ᱚᱱᱟ ᱛᱟᱭᱱᱚᱢ ᱠᱤ ᱟᱢᱟᱜ ᱠᱟᱹᱢᱤ ᱡᱤᱭᱚᱱ ᱫᱚ ᱮᱦᱚᱵ ᱮᱱᱟ? ᱚᱱᱟ ᱯᱟᱥ ᱥᱟᱶ ᱥᱟᱶ ᱛᱮᱜᱮ ᱟᱞᱮ ᱤᱭᱟᱹ ᱫᱚᱞᱮ ᱧᱟᱢ ᱠᱮᱫᱟ, ᱪᱟᱹᱠᱨᱤ ᱫᱚᱞᱮ ᱧᱟᱢ ᱠᱮᱫᱟ᱾ ᱚᱠᱟᱨᱮ, ᱪᱟᱹᱠᱨᱤ ᱫᱚ ᱚᱠᱟᱨᱮᱢ ᱧᱟᱢ ᱠᱮᱫᱟ? ᱱᱚᱫᱤᱭᱟ ᱡᱮᱞᱟ ᱨᱮᱱᱟᱜ ᱠᱨᱤᱥᱱᱚᱱᱚᱜᱚᱨ ᱨᱮ ᱟᱞᱮ ᱞᱮ ᱛᱟᱦᱮᱸ ᱠᱟᱱᱟ᱾ ᱟᱪᱪᱷᱟ, ᱪᱮᱫ ᱰᱤᱯᱟᱨᱴᱢᱮᱱᱴ ᱨᱮ? ᱚᱱᱟ ᱫᱚ ᱦᱩᱭᱩᱜ ᱠᱟᱱᱟ ᱦᱚᱨᱴᱤᱠᱟᱞᱪᱟᱨ ᱰᱤᱯᱟᱨᱴᱢᱮᱱᱴ, ᱦᱚᱨᱴᱤᱠᱟᱞᱪᱟᱨ ᱨᱤᱥᱟᱨᱪ ᱥᱮᱱᱴᱟᱨ ᱛᱟᱦᱮᱸ ᱠᱟᱱᱟ, ᱡᱩᱴ ᱨᱤᱥᱟᱨᱪ ᱥᱮᱱᱴᱟᱨ᱾ ᱦᱮᱸ, ᱦᱮᱸ᱾ ᱟᱫᱚ ᱡᱚᱛᱚ ᱫᱟᱨᱮ ᱠᱚᱨᱮᱱᱟᱜ, ᱯᱷᱚᱞ ᱯᱟᱠᱚᱲ ᱠᱚᱨᱮᱱᱟᱜ, ᱚᱱᱟ ᱠᱚ ᱨᱤᱥᱟᱨᱪ ᱨᱮᱱᱟᱜ ᱵᱮᱵᱚᱥᱛᱷᱟ ᱛᱟᱦᱮᱸ ᱠᱟᱱᱟ᱾ ᱤᱧ ᱫᱚ ᱵᱤᱥᱮᱥ ᱠᱟᱛᱮ ᱯᱞᱮᱱᱴ ᱠᱮᱢᱤᱥᱴᱨᱤ ᱨᱮ ᱮᱯᱚᱭᱮᱱᱴᱢᱮᱱᱴ ᱠᱚ ᱮᱢᱟᱫᱤᱧ ᱛᱟᱦᱮᱸ ᱠᱟᱱ᱾ ᱚᱱᱠᱟ ᱞᱮᱠᱟᱛᱮ ᱱᱚᱣᱟ ᱪᱮᱫ ᱞᱮᱠᱟᱛᱮ ᱛᱤᱱ ᱡᱚᱠᱷᱟᱜ ᱡᱚᱜᱼᱟ, ᱛᱤᱱ ᱡᱚᱠᱷᱟᱜ ᱵᱟᱦᱟᱜᱼᱟ, ᱪᱮᱫ ᱠᱚ ᱮᱢ ᱞᱮᱠᱷᱟᱱ ᱟᱨᱚ ᱡᱚ ᱵᱟᱹᱲᱛᱤᱜᱼᱟ, ᱱᱚᱜᱼᱚ ᱱᱚᱣᱟ ᱠᱚ ᱮᱱᱟᱞᱤᱥᱤᱥ ᱠᱟᱛᱮ ᱤᱧᱤᱧ ᱧᱮᱞ ᱛᱟᱦᱮᱸᱫ᱾ ᱛᱤᱱ ᱫᱤᱱᱮᱢ ᱛᱟᱦᱮᱸ ᱠᱟᱱᱟ ᱚᱱᱟ ᱪᱟᱹᱠᱨᱤ ᱨᱮ? ᱚᱸᱰᱮ ᱯᱨᱟᱭ 11 ᱢᱟᱥ ᱞᱮᱠᱟᱧ ᱛᱟᱦᱮᱸ ᱠᱟᱱᱟ᱾ 11 ᱢᱟᱥ ᱞᱮᱠᱟ᱾ ᱦᱮᱸ᱾ ᱚᱱᱟ ᱛᱟᱭᱱᱚᱢ? ᱚᱱᱟ ᱛᱟᱭᱱᱚᱢ ᱚᱸᱰᱮ ᱠᱷᱚᱱ ᱜᱮ ᱟᱫᱚ ᱨᱟᱢᱜᱚᱲ ᱨᱮ ᱵᱷᱮᱠᱮᱱᱥᱤ ᱦᱩᱭᱱᱟ ᱮᱜᱽᱨᱤᱠᱟᱞᱪᱟᱨ ᱨᱮᱱᱟᱜ᱾ ᱥᱠᱩᱞ ᱨᱮ? ᱦᱮᱸ, ᱥᱠᱩᱞ ᱨᱮ᱾ 11 ᱩᱱ ᱡᱚᱠᱷᱟᱜ ᱫᱚ ᱛᱟᱦᱮᱸ ᱠᱟᱱᱟ᱾ ᱨᱟᱢᱜᱚᱲ ᱦᱟᱭ ᱥᱠᱩᱞ ᱨᱮ? ᱨᱟᱢᱜᱚᱲ ᱦᱟᱭ ᱥᱠᱩᱞ ᱨᱮ᱾ ᱟᱨ ᱮᱜᱽᱨᱤᱠᱟᱞᱪᱟᱨ ᱥᱮᱠᱥᱚᱱ ᱦᱚᱸ ᱛᱟᱦᱮᱸ ᱠᱟᱱᱟ᱾ ᱟᱫᱚ ᱠᱚ ᱢᱤᱛᱟᱹᱧ ᱠᱟᱱᱟ, "ᱟᱢ ᱫᱚ ᱡᱮᱦᱮᱛᱩ ᱟᱛᱳ ᱚᱲᱟᱜ ᱨᱤᱱᱤᱡ ᱠᱟᱱᱟᱢ", ᱚᱵᱚᱥᱥᱚ ᱚᱲᱟᱜ ᱨᱮᱱ ᱦᱚᱲ ᱦᱚᱸ ᱚᱱᱟ ᱠᱚ ᱞᱟᱹᱭ ᱠᱮᱫᱟ, "ᱥᱩᱨ ᱨᱮᱜᱮ ᱛᱟᱦᱮᱱ ᱢᱮ, ᱟᱹᱰᱤ ᱥᱟᱺᱜᱤᱧ ᱮᱢ ᱪᱟᱞᱟᱣ ᱟᱠᱟᱱᱟ᱾ ᱦᱮᱸ, ᱥᱩᱨ ᱨᱮ ᱦᱤᱡᱩᱜ ᱢᱮ, ᱟᱨ ᱪᱟᱹᱠᱨᱤ, ᱚᱸᱰᱮ ᱦᱚᱸ ᱪᱟᱹᱠᱨᱤ ᱦᱩᱭᱩᱜ ᱛᱟᱢᱟ, ᱱᱚᱸᱰᱮ ᱦᱚᱸ ᱪᱟᱹᱠᱨᱤ ᱦᱩᱭᱩᱜ ᱛᱟᱢᱟ᱾" ᱚᱱᱟ ᱞᱮᱠᱟᱛᱮ ᱤᱧ ᱟᱛᱳ ᱥᱩᱨ ᱨᱮᱜᱮᱧ ᱦᱮᱡ ᱮᱱᱟ᱾ ᱨᱟᱢᱜᱚᱲ ᱨᱮᱢ ᱦᱮᱡ ᱮᱱᱟ? ᱨᱟᱢᱜᱚᱲ ᱨᱮᱧ ᱦᱮᱡ ᱮᱱᱟ᱾ ᱚᱠᱟ ᱥᱟᱞ ᱨᱮ ᱚᱱᱟ ᱫᱚ? ᱚᱱᱟ ᱫᱚ ᱦᱩᱭᱩᱜ ᱠᱟᱱᱟ 64 ᱥᱟᱞ ᱨᱮ᱾ 64 ᱥᱟᱞ ᱨᱮ ᱨᱟᱢᱜᱚᱲ ᱦᱟᱭ ᱥᱠᱩᱞ ᱨᱮ ᱢᱟᱪᱮᱫ ᱞᱮᱠᱟᱛᱮᱢ ᱵᱚᱦᱟᱞ ᱮᱱᱟ ᱚᱸᱰᱮ᱾ 3 ᱥᱮᱨᱢᱟ ᱟᱢ ᱨᱟᱢᱜᱚᱲ ᱨᱮᱢ ᱛᱟᱦᱮᱸ ᱠᱟᱱᱟ? ᱚᱸᱰᱮ ᱠᱷᱚᱱ ᱱᱚᱜᱼᱚᱭ ᱨᱤᱴᱟᱭᱟᱨ ᱫᱷᱟᱹᱵᱤᱡ᱾ ᱚᱠᱟ ᱥᱟᱞ ᱨᱮ ᱨᱤᱴᱟᱭᱟᱨ ᱟᱠᱟᱱᱟ? 1998 ᱥᱟᱞ ᱨᱮᱱᱟᱜ 6 ᱥᱮᱯᱴᱮᱢᱵᱚᱨ᱾ ᱢᱟᱱᱮ ᱨᱟᱢᱜᱚᱲ ᱦᱟᱭ ᱥᱠᱩᱞ ᱠᱷᱚᱱ ᱟᱢ ᱨᱤᱴᱟᱭᱟᱨ ᱮᱱᱟᱢ 1998 ᱥᱟᱞ ᱨᱮ? 1998 ᱥᱟᱞ᱾ ᱚᱸᱰᱮᱢ ᱚᱠᱟᱨᱮᱢ ᱛᱟᱦᱮᱱ ᱛᱟᱦᱮᱸᱫ? ᱦᱳᱥᱴᱮᱞ ᱨᱤᱧ ᱛᱟᱦᱮᱱ ᱛᱟᱦᱮᱸᱫ᱾ ᱦᱳᱥᱴᱮᱞ ᱨᱮᱜᱮᱢ ᱛᱟᱦᱮᱱ ᱛᱟᱦᱮᱸᱫ᱾ ᱮᱴᱟᱜ ᱪᱟᱹᱠᱨᱤ ᱠᱚ ᱵᱟᱢ ᱪᱮᱥᱴᱟ ᱵᱟᱲᱟ ᱟᱠᱟᱫᱟ? ᱟᱫᱚ ᱢᱟᱱᱮ ᱱᱩᱱ ᱢᱟᱨᱟᱝ ᱢᱤᱫᱴᱟᱝ ᱰᱤᱜᱽᱨᱤ ᱦᱟᱛᱟᱣ ᱠᱟᱛᱮ ᱦᱚᱲ ᱥᱟᱫᱷᱟᱨᱚᱱᱛᱚ ᱠᱚ ᱪᱮᱫ ᱞᱮᱠᱟᱭᱟᱠᱚ, ᱱᱩᱱ ᱢᱟᱨᱟᱝ ᱢᱤᱫᱴᱟᱝ ᱰᱤᱜᱽᱨᱤ ᱦᱟᱢᱮᱴ ᱠᱮᱫᱟᱭ, ᱢᱤᱫᱴᱟᱝ ᱢᱟᱨᱟᱝ ᱚᱯᱷᱤᱥᱟᱨ ᱞᱮᱠᱟᱛᱮ ᱪᱟᱞᱟᱜᱼᱟ, ᱢᱤᱫᱴᱟᱝ ᱰᱤᱯᱟᱨᱴᱢᱮᱱᱴ ᱨᱤᱱᱤᱡ ᱦᱮᱰ ᱞᱮᱠᱟᱛᱮ ᱠᱟᱹᱢᱤᱭᱟ, ᱱᱚᱝᱠᱟᱱᱟᱜ ᱟᱫᱚ ᱠᱟᱛᱷᱟ ᱛᱮᱫ ᱦᱩᱭᱩᱜ ᱠᱟᱱᱟ, ᱚᱸᱰᱮ ᱦᱚᱸ ᱛᱚ ᱴᱟᱠᱟ ᱫᱚ ᱠᱚᱢ ᱫᱚ ᱵᱟᱝ ᱧᱟᱢᱚᱜ ᱛᱟᱦᱮᱸᱫ᱾ ᱟᱨ ᱥᱠᱮᱞ ᱟᱞᱟᱫᱟ ᱛᱟᱦᱮᱸ ᱠᱟᱱ ᱦᱚᱛᱮ ᱛᱮ, ᱚᱱᱟ ᱠᱚ ᱤᱭᱟᱹ ᱠᱟᱛᱮ ᱮᱴᱟᱜ, ᱢᱟᱱᱮ, ᱰᱤᱯᱟᱨᱴᱢᱮᱱᱴ ᱴᱟᱠᱟ ᱠᱚ ᱛᱩᱞᱩᱡ ᱠᱟᱛᱮ ᱧᱮᱞ ᱦᱩᱭᱱᱟ, ᱯᱨᱟᱭ ᱤᱱᱠᱟᱹᱱ ᱜᱮ, ᱤᱱᱟᱹ ᱜᱮ ᱦᱩᱭᱩᱜᱼᱟ᱾ ᱚᱱᱟᱛᱮ ᱟᱫᱚ ᱵᱟᱦᱨᱮ ᱥᱮᱫ ᱪᱟᱞᱟᱣ ᱦᱚᱸ ᱚᱥᱩᱵᱤᱫᱷᱟ ᱦᱩᱭᱱᱟ᱾ ᱛᱟᱪᱷᱟᱲᱟ ᱠᱚᱞᱮᱡᱽ ᱥᱮᱫ ᱦᱚᱸ ᱵᱟᱢ ᱪᱮᱥᱴᱟ ᱵᱟᱲᱟ ᱟᱠᱟᱫᱟ? ᱦᱮᱸ, ᱠᱚᱞᱮᱡᱽ ᱥᱮᱫ ᱦᱚᱸ ᱵᱟᱹᱧ ᱪᱮᱥᱴᱟ᱾